ᱴᱨᱟᱠᱴᱟᱨ ᱨᱮ ᱞᱟᱫᱮ ᱠᱟᱛᱮ ᱦᱚᱥᱯᱤᱴᱟᱞ ᱠᱚ ᱤᱫᱤ ᱠᱮᱫᱮᱭᱟ ᱢᱤᱫ ᱨᱳᱜᱤ ᱦᱚᱲ, ᱟᱨ ᱚᱸᱰᱮ ᱦᱚᱥᱯᱤᱴᱟᱞ ᱨᱮ ᱨᱟᱱ ᱛᱩᱞᱩᱡ ᱜᱮ ᱩᱱᱤᱭᱟᱜ ᱡᱤᱣᱤ ᱪᱟᱞᱟᱣ ᱮᱱᱟ᱾ ᱛᱚ ᱦᱩᱫᱤᱥ ᱯᱮ ᱡᱮ ᱴᱨᱟᱠᱴᱟᱨ ᱨᱮ ᱞᱟᱫᱮ ᱠᱟᱛᱮ ᱦᱚᱥᱯᱤᱴᱟᱞ ᱠᱚ ᱤᱫᱤ ᱠᱮᱫᱮᱭᱟ, ᱛᱤᱱᱟᱹᱜ ᱫᱩᱠ ᱨᱮᱱᱟᱜ ᱠᱟᱛᱷᱟ ᱠᱟᱱᱟ ᱡᱮ ᱴᱨᱟᱠᱴᱟᱨ ᱛᱮ ᱦᱚᱥᱯᱤᱴᱟᱞ ᱛᱮ ᱩᱱᱤ ᱨᱩᱜᱤ ᱦᱚᱲ ᱤᱫᱤ ᱦᱩᱭᱱᱟ᱾ ᱟᱵᱚ ᱴᱨᱟᱠᱴᱟᱨ ᱵᱚᱱ ᱫᱮᱡ ᱵᱟᱲᱟᱣ ᱟᱠᱟᱱ ᱜᱮᱭᱟ ᱡᱮ ᱢᱚᱡᱽ ᱦᱚᱲ ᱦᱚᱸ ᱟᱵᱚ ᱚᱱᱟ ᱥᱚᱠᱚᱡᱚᱜ ᱛᱮ ᱟᱹᱰᱤ ᱵᱟᱹᱲᱤᱡ ᱵᱩᱡᱷᱟᱹᱜᱼᱟ, ᱡᱤᱣᱤ ᱪᱟᱞᱟᱜ ᱞᱮᱠᱟ ᱵᱩᱡᱷᱟᱹᱜᱼᱟ, ᱦᱟᱨᱴ ᱮᱴᱮᱠᱚᱜ ᱞᱮᱠᱟ ᱵᱩᱡᱷᱟᱹᱜᱼᱟ᱾ ᱢᱮᱱᱠᱷᱟᱱ ᱚᱱᱟ ᱴᱨᱟᱠᱴᱟᱨ ᱨᱮ ᱞᱟᱫᱮ ᱠᱟᱛᱮ ᱢᱤᱫᱴᱮᱱ ᱨᱩᱜᱤ ᱦᱚᱲ ᱦᱚᱥᱯᱤᱴᱟᱞ ᱛᱮ ᱤᱫᱤ ᱦᱩᱭᱮᱱ ᱛᱟᱠᱚᱣᱟ, ᱡᱟᱦᱟᱸᱭ ᱫᱚ ᱥᱤᱨᱤᱭᱟᱥ ᱜᱮ ᱛᱟᱦᱮᱸ ᱠᱟᱱᱟ, ᱩᱱᱤ ᱦᱚᱲ ᱤᱫᱤ ᱦᱩᱭᱮᱱ ᱛᱟᱠᱚᱣᱟ᱾ ᱚᱱᱟ ᱨᱮᱦᱚᱸ ᱰᱟᱞᱟ ᱨᱮᱠᱚ ᱫᱮᱡ ᱟᱠᱟᱫᱮ ᱛᱟᱦᱮᱱᱟ᱾ ᱟᱨ ᱵᱚᱱ ᱧᱮᱞ ᱟᱠᱟᱫ ᱜᱮᱭᱟ ᱡᱮ ᱰᱟᱞᱟ ᱛᱤᱱᱟᱹᱜ ᱥᱚᱠᱚᱡᱚᱜ ᱛᱟᱦᱮᱱᱟ᱾ ᱢᱮᱱᱠᱷᱟᱱ ᱛᱤᱱᱟᱹᱜ ᱫᱩᱠ ᱨᱮᱱᱟᱜ ᱠᱟᱛᱷᱟ ᱠᱟᱱᱟ, ᱡᱮ ᱛᱤᱱᱟᱹᱜ ᱠᱷᱟᱨᱟᱯ ᱠᱟᱛᱷᱟ ᱠᱟᱱᱟ ᱡᱮ ᱩᱱᱤ ᱴᱨᱟᱠᱴᱟᱨ ᱨᱮ ᱞᱟᱫᱮ ᱠᱟᱛᱮ ᱦᱚᱥᱯᱤᱴᱟᱞ ᱛᱮ ᱤᱫᱤ ᱦᱩᱭᱮᱱ ᱛᱟᱠᱚᱣᱟ᱾ ᱱᱚᱣᱟ ᱜᱷᱚᱴᱱᱟ ᱚᱱᱟ ᱮᱨᱤᱭᱟ ᱠᱷᱚᱱ ᱠᱟᱱᱟ, ᱚᱱᱟ ᱵᱤᱫᱷᱟᱱ ᱥᱚᱵᱷᱟ ᱪᱷᱮᱛᱨᱚ ᱠᱷᱚᱱ ᱠᱟᱱᱟ, ᱡᱟᱦᱟᱸ ᱵᱤᱫᱷᱟᱱ ᱥᱚᱵᱷᱟ ᱨᱮᱱ ᱵᱤᱫᱷᱟᱭᱚᱠ ᱫᱚ ᱡᱷᱟᱲᱠᱷᱚᱸᱰ ᱯᱚᱱᱚᱛ ᱨᱮᱱ ᱥᱣᱟᱥᱛᱷ ᱢᱚᱱᱛᱨᱤ, ᱦᱮᱞᱛᱷ ᱢᱤᱱᱤᱥᱴᱟᱨ ᱤᱨᱯᱷᱟᱱ ᱟᱱᱥᱟᱨᱤ ᱠᱟᱱᱟᱭ᱾ ᱡᱟᱦᱟᱸᱭ ᱤᱨᱯᱷᱟᱱ ᱟᱱᱥᱟᱨᱤ ᱱᱚᱣᱟᱭ ᱠᱟᱛᱷᱟᱭ ᱛᱟᱦᱮᱱᱟ ᱡᱮ ᱤᱧ ᱫᱚ ᱟᱹᱰᱤ ᱵᱷᱟᱹᱜᱤᱧ ᱠᱟᱹᱢᱤ ᱛᱟᱦᱮᱱᱟ, ᱤᱧ ᱫᱚ ᱤᱧᱟᱹᱜ ᱮᱨᱤᱭᱟ ᱨᱮ ᱟᱹᱰᱤ ᱵᱮᱥᱤᱧ ᱠᱟᱹᱢᱤ ᱛᱟᱦᱮᱱᱟ, ᱥᱮ ᱱᱤᱛᱚᱜ ᱦᱚᱸ ᱢᱚᱱᱛᱨᱤ ᱡᱟᱦᱟᱸᱧ ᱵᱮᱱᱟᱣ ᱠᱟᱱᱟ, ᱛᱚ ᱢᱚᱱᱛᱨᱤ ᱵᱮᱱᱟᱣ ᱠᱟᱛᱮ ᱦᱚᱸ ᱟᱹᱰᱤ ᱵᱮᱥᱤᱧ ᱠᱟᱹᱢᱤ ᱛᱟᱦᱮᱱᱟ᱾ ᱡᱟᱦᱟᱸᱭ ᱤᱨᱯᱷᱟᱱ ᱟᱱᱥᱟᱨᱤ ᱱᱚᱣᱟ ᱠᱟᱛᱷᱟᱭ ᱢᱮᱱᱮᱜᱼᱟ ᱡᱮ ᱡᱟᱦᱟᱸ ᱫᱚ ᱨᱤᱢᱥ 2 ᱵᱮᱱᱟᱜ ᱪᱮ ᱦᱚᱥᱯᱤᱴᱟᱞ ᱟᱭᱢᱟ ᱮᱴᱟᱜ ᱴᱷᱮᱱᱤᱧ ᱵᱮᱱᱟᱣᱟ, ᱟᱭᱢᱟᱧ ᱵᱮᱱᱟᱣᱟ, ᱟᱨ ᱚᱱᱠᱟᱱ ᱴᱷᱮᱡ ᱦᱚᱥᱯᱤᱴᱟᱞ ᱵᱮᱱᱟᱣᱮ ᱢᱮᱱᱫᱟ ᱡᱟᱦᱟᱸ ᱨᱮᱫᱚ ᱦᱟᱸᱜ ᱦᱚᱲ ᱱᱤᱛ ᱠᱚ ᱪᱟᱥᱟ ᱵᱟᱥᱟᱭᱮᱫᱟ, ᱚᱸᱰᱮ ᱚᱪᱚᱜ ᱠᱟᱛᱮ ᱦᱚᱥᱯᱤᱴᱟᱞ ᱵᱮᱱᱟᱣ ᱨᱮᱱᱟᱜ ᱡᱟᱦᱟᱸᱭ ᱠᱟᱛᱷᱟᱭᱮᱫᱟ᱾ ᱱᱤᱛᱚᱜ ᱡᱟᱦᱟᱸ ᱨᱤᱢᱥ 2 ᱵᱮᱱᱟᱣ ᱨᱮᱱᱟᱜ ᱡᱟᱦᱟᱸ ᱠᱟᱛᱷᱟ ᱦᱩᱭᱩᱜ ᱠᱟᱱᱟ, ᱚᱸᱰᱮ ᱞᱟᱹᱲᱦᱟᱹᱭ ᱪᱟᱹᱞᱩᱜ ᱠᱟᱱᱟ, ᱚᱸᱰᱮᱱ ᱠᱚ ᱦᱚᱲ ᱠᱚ ᱫᱟᱞ ᱜᱮ, ᱱᱚᱰᱮ ᱡᱟᱭᱜᱟ ᱮᱢᱚᱜ ᱯᱮ, ᱵᱟᱝᱠᱷᱟᱱ ᱫᱚ ᱟᱯᱮ ᱞᱮ ᱞᱟᱜᱟ ᱯᱮᱭᱟ, ᱱᱚᱰᱮ ᱠᱷᱚᱱ ᱫᱟᱹᱲ ᱯᱮ, ᱱᱚᱰᱮ ᱦᱚᱥᱯᱤᱴᱟᱞ ᱞᱮ ᱵᱮᱱᱟᱣᱟ᱾ ᱢᱮᱱᱠᱷᱟᱱ ᱞᱟᱦᱟ ᱠᱷᱚᱱᱟᱜ ᱡᱟᱦᱟᱸ ᱦᱚᱥᱯᱤᱴᱟᱞ ᱢᱮᱱᱟᱜᱼᱟ, ᱚᱱᱟ ᱨᱮᱜᱮ ᱪᱮᱫ ᱜᱮ ᱥᱩᱵᱤᱫᱷᱟ ᱵᱟᱹᱱᱩᱜᱼᱟ, ᱮᱢᱵᱩᱞᱮᱱᱥ ᱨᱮᱱᱟᱜ ᱥᱩᱵᱤᱫᱷᱟ ᱵᱟᱹᱱᱩᱜᱼᱟ, ᱥᱮ ᱟᱨᱦᱚᱸ ᱨᱟᱱ ᱨᱮᱱᱟᱜ ᱥᱩᱵᱤᱫᱷᱟ ᱵᱟᱹᱱᱩᱜᱼᱟ, ᱰᱚᱠᱴᱚᱨ ᱨᱮᱱᱟᱜ ᱥᱩᱵᱤᱫᱷᱟ ᱵᱟᱹᱱᱩᱜᱼᱟ᱾ ᱟᱨ ᱮᱢᱵᱩᱞᱮᱱᱥ ᱨᱮᱱᱟᱜ ᱥᱩᱵᱤᱫᱷᱟ ᱢᱮᱱᱟᱜ ᱨᱮᱦᱚᱸ, ᱚᱱᱟ ᱥᱚᱢᱚᱭ ᱨᱮ ᱦᱚᱲ ᱟᱹᱜᱩ ᱞᱟᱹᱜᱤᱫ ᱵᱟᱠᱚ ᱤᱫᱤᱭᱮᱫᱟ, ᱨᱳᱜᱤ ᱟᱹᱜᱩ ᱞᱟᱹᱜᱤᱫ ᱵᱟᱠᱚ ᱤᱫᱤᱭᱮᱫᱟ᱾ ᱡᱟᱦᱟᱸ ᱞᱮᱠᱟ ᱱᱚᱣᱟ ᱠᱷᱚᱵᱚᱨ ᱛᱟᱞᱟᱛᱮ ᱟᱸᱡᱚᱢᱚᱜ ᱠᱟᱱᱟ ᱡᱮ ᱩᱱᱠᱩ ᱦᱚᱸ ᱟᱹᱰᱤ ᱟᱸᱴ ᱠᱚ ᱯᱷᱳᱱ ᱞᱮᱫᱼᱟ ᱠᱚ, ᱦᱚᱥᱯᱤᱴᱟᱞ ᱛᱮᱠᱚ ᱯᱷᱳᱱ ᱞᱮᱫᱼᱟ ᱠᱚ, ᱮᱢᱵᱩᱞᱮᱱᱥ ᱴᱷᱮᱡ ᱠᱚ ᱯᱷᱳᱱ ᱞᱮᱫᱼᱟ ᱠᱚ, ᱢᱮᱱᱠᱷᱟᱱ ᱮᱢᱵᱩᱞᱮᱱᱥ ᱵᱟᱞᱟ ᱵᱟᱠᱚ ᱤᱫᱤ ᱞᱮᱫᱼᱟ᱾ ᱟᱨ ᱚᱱᱟ ᱠᱷᱟᱹᱛᱤᱨ ᱛᱮ ᱩᱱᱠᱩ, ᱪᱮᱫᱟᱜ ᱥᱮ ᱨᱮᱸᱜᱮᱡ ᱦᱚᱲ ᱠᱟᱱᱟ ᱠᱚ, ᱩᱱᱠᱩ ᱴᱨᱟᱠᱴᱟᱨ ᱨᱮ ᱞᱟᱫᱮ ᱠᱟᱛᱮ ᱩᱱᱤ ᱨᱳᱜᱤ ᱦᱚᱥᱯᱤᱴᱟᱞ ᱛᱮ ᱟᱹᱜᱩ ᱦᱩᱭᱮᱱ ᱛᱟᱠᱚᱣᱟ᱾ ᱛᱚ ᱱᱚᱣᱟ ᱡᱟᱦᱟᱸ ᱠᱷᱚᱵᱚᱨ ᱠᱟᱱᱟ, ᱱᱚᱣᱟ ᱵᱷᱟᱹᱜᱤ ᱢᱚᱡᱽ ᱛᱮ ᱟᱵᱚ ᱵᱚᱱ ᱵᱟᱰᱟᱭ ᱞᱟᱹᱜᱤᱫ, ᱱᱚᱣᱟ ᱟᱯᱮ ᱯᱟᱲᱦᱟᱣ ᱠᱟᱛᱮ ᱤᱧ ᱟᱸᱡᱚᱢ ᱟᱯᱮ ᱨᱮᱜᱮ, ᱡᱟᱦᱟᱸ ᱫᱚ ᱱᱟᱦᱟᱜ ᱯᱮᱯᱟᱨ ᱠᱟᱴᱤᱝ ᱡᱟᱦᱟᱸ ᱤᱧ ᱧᱟᱢ ᱟᱠᱟᱫᱼᱟ, ᱱᱚᱣᱟ ᱫᱚ ᱯᱨᱚᱵᱷᱟᱛ ᱠᱷᱚᱵᱚᱨ ᱨᱮᱠᱚ ᱱᱚᱣᱟ ᱠᱚ ᱪᱷᱟᱯᱟ ᱞᱮᱫᱼᱟ᱾ 14 ᱡᱩᱱ 2026 ᱦᱤᱞᱳᱜ ᱱᱚᱣᱟ ᱠᱚ ᱪᱷᱟᱯᱟ ᱞᱮᱫᱼᱟ᱾ ᱱᱚᱣᱟ ᱫᱚ ᱡᱟᱢᱛᱟᱲᱟ, ᱱᱟᱦᱤ ᱢᱤᱞᱤ ᱮᱢᱵᱩᱞᱮᱱᱥ, ᱴᱨᱟᱠᱴᱟᱨ ᱯᱟᱨ ᱠᱷᱟᱴᱤᱭᱟ ᱞᱟᱫ ᱠᱟᱨ मरीज को पहुंचाया हॉस्पिटल मौत। ᱛᱤᱱᱟᱹᱜ ᱫᱩᱠ ᱨᱮᱱᱟᱜ ᱠᱟᱛᱷᱟ, ᱱᱚᱝᱠᱟ ᱠᱟᱛᱷᱟ ᱠᱚ ᱚᱞᱮᱜᱼᱟ᱾ ᱟᱨ ᱥᱟᱹᱨᱤᱜᱮ, ᱟᱨ ᱱᱚᱣᱟ ᱫᱚ ᱡᱟᱢᱛᱟᱲᱟ ᱨᱮᱱᱟᱜ, ᱱᱚᱣᱟ ᱠᱚ ᱢᱮᱱᱮᱜᱼᱟ, जिले में स्वास्थ्य व्यवस्था की बदहाली और प्रशासनिक संवेदनहीनता की एक दर्दनाक तस्वीर सामने आई है। ᱫᱩᱠ ᱨᱮᱱᱟᱜ ᱠᱟᱛᱷᱟ, ᱟᱹᱰᱤ ᱵᱚᱛᱚᱨᱟᱱ ᱠᱟᱛᱷᱟ᱾ समय पर एम्बुलेंस नहीं मिलने के कारण एक गंभीर मरीज को ट्रैक्टर पर खटिया लादकर अस्पताल पहुंचाना पड़ा, जहां इलाज के दौरान उसकी मौत हो गई। ᱩᱱᱤ ᱨᱟᱱ ᱛᱩᱞᱩᱡ ᱩᱱᱤ ᱚᱸᱰᱮ ᱜᱚᱡ ᱮᱱᱟ᱾ इस घटना ने स्वास्थ्य विभाग और सरकारी आपातकालीन सेवाओं की कार्यप्रणाली पर गंभीर सवाल खड़े कर दिए हैं। ᱥᱚᱨᱠᱟᱨ ᱪᱮᱛᱟᱱ ᱨᱮ ᱠᱩᱠᱞᱤ ᱱᱚᱰᱮ ᱫᱚᱦᱚᱭᱮᱫ ᱜᱮ, ᱠᱩᱠᱞᱤ ᱨᱟᱠᱟᱵᱮᱫ ᱜᱮ ᱡᱮ ᱪᱮᱫ ᱞᱮᱠᱟᱱ ᱥᱚᱨᱠᱟᱨ ᱠᱟᱱᱟ ᱥᱮ ᱪᱮᱫ ᱞᱮᱠᱟᱱ ᱥᱣᱟᱥᱛᱷ ᱢᱚᱱᱛᱨᱤ ᱠᱟᱱᱟᱭ ᱡᱮ ᱱᱚᱣᱟ ᱠᱚ ᱥᱩᱵᱤᱫᱷᱟ ᱵᱟᱭ ᱮᱢ ᱫᱟᱲᱮᱭᱟᱜ ᱠᱟᱱᱟ᱾ मामला जामताड़ा थाना क्षेत्र के गोपालपुर पंचायत अंतर्गत सहरबेड़ा गांव का है। जानकारी के अनुसार शुक्रवार की रात को मोनू टुडू, 40 ᱵᱚᱪᱷᱚᱨ ᱨᱮᱱ, की अचानक तबीयत खराब हो गई। हालत गंभीर होने के कारण परिजनों ने सरकारी एम्बुलेंस 108 एम्बुलेंस सेवा से संपर्क किया, लेकिन आरोप है कि कई बार कॉल करने और मदद की गुहार लगाने के बावजूद एम्बुलेंस गांव तक नहीं पहुंची। जब कोई सरकारी सहायता नहीं मिली तो परिजन और ग्रामीणों ने गांव में उपलब्ध ट्रैक्टर ट्रॉली पर खटिया रखकर मोनू टुडू को लिटाया, किसी तरह जामताड़ा सदर अस्पताल लाया। हालांकि तब तक काफ़ी देर हो चुकी थी। अस्पताल में डॉक्टरों ने इलाज शुरू किया, लेकिन उपचार के दौरान ही मोनू टुडू की मौत हो गई। वहीं मामले को लेकर सांसद नलिन सोरेन ने डीसी आलोक कुमार को जांच करने का निर्देश दिया है। ᱱᱚᱛᱮ ᱞᱟᱦᱟ ᱥᱮᱫ ᱠᱚ ᱚᱞᱮᱜᱼᱟ ᱡᱮ स्वास्थ्य मंत्री के सामने ही खोली पोल। जिले में एम्बुलेंस नहीं मिलने के कारण ट्रैक्टर पर खटिया लादकर मरीज को अस्पताल पहुंचाने के बाद में उसकी मौत पर मामला लगातार तूल पकड़ता जा रहा है। शनिवार को स्वास्थ्य मंत्री डॉक्टर इरफान अंसारी पहुंचे, मीडिया के सामने इस घटना को एक दुर्घटना करार देते हुए अपनी बात रख रहे थे। इसी दौरान मृतक के पुत्र बिमल टुडू ने मीडिया के सामने स्वास्थ्य व्यवस्था का हाल उजागर कर दिया। मृतक के पुत्र ने मंत्री के सामने कहा कि वे लगातार 108 एम्बुलेंस सेवा पर फोन करते रहे, लेकिन किसी ने उसकी मदद नहीं की। समय पर एम्बुलेंस नहीं होने के कारण मजबूरी में मरीज को ट्रैक्टर पर खटिया लादकर अस्पताल लाना पड़ा। मृतक के पुत्र की बात सुनकर मौके पर ही कुछ देर के लिए असहज स्थिति उत्पन्न हो गई। ᱛᱚ ᱱᱚᱜᱼᱚ ᱱᱚᱝᱠᱟ ᱩᱱᱤ ᱢᱮᱱᱮᱜᱼᱟ ᱡᱮ ᱟᱞᱮ ᱞᱮ ᱯᱷᱳᱱ ᱠᱮᱜᱼᱟ 108 ᱮᱢᱵᱩᱞᱮᱱᱥ ᱴᱷᱮᱱ, ᱢᱮᱱᱠᱷᱟᱱ ᱚᱱᱛᱮ ᱠᱷᱚᱱ ᱡᱟᱦᱟᱱ ᱨᱮᱥᱯᱚᱱᱥ ᱜᱮ ᱵᱟᱝ ᱧᱟᱢ ᱞᱮᱱᱟ, ᱡᱚᱵᱟᱵ ᱜᱮ ᱵᱟᱝ ᱧᱟᱢ ᱞᱮᱱᱟ᱾ ᱚᱱᱟ ᱠᱷᱟᱹᱛᱤᱨ ᱛᱮ ᱟᱞᱮ ᱴᱨᱟᱠᱴᱟᱨ ᱨᱮ ᱞᱟᱫᱮ ᱠᱟᱛᱮ ᱦᱚᱥᱯᱤᱴᱟᱞ ᱞᱮ ᱟᱹᱜᱩ ᱠᱮᱫᱮᱭᱟ᱾ ᱛᱚ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ ᱡᱮ ᱡᱟᱦᱟᱸ ᱮᱨᱤᱭᱟ ᱨᱮᱱ ᱵᱤᱫᱷᱟᱭᱚᱠ ᱥᱣᱟᱥᱛᱷ ᱢᱚᱱᱛᱨᱤ ᱠᱟᱱᱟᱭ ᱤᱨᱯᱷᱟᱱ ᱟᱱᱥᱟᱨᱤ, ᱟᱨ ᱡᱟᱦᱟᱸᱭ ᱱᱚᱣᱟ ᱠᱟᱛᱷᱟᱭ ᱢᱮᱱ ᱛᱟᱦᱮᱱᱟ ᱡᱮ ᱤᱧ ᱫᱚ ᱟᱹᱰᱤ ᱵᱮᱥᱤᱧ ᱠᱟᱹᱢᱤ ᱛᱟᱦᱮᱱᱟ ᱱᱚᱣᱟ ᱮᱨᱤᱭᱟ ᱨᱮᱱ ᱡᱚᱱᱛᱟ ᱞᱟᱹᱜᱤᱫ, ᱱᱚᱣᱟ ᱮᱨᱤᱭᱟ ᱨᱮᱱ ᱦᱚᱲ ᱞᱟᱹᱜᱤᱫ ᱟᱹᱰᱤ ᱱᱟᱯᱟᱭᱤᱧ ᱠᱟᱹᱢᱤ ᱛᱟᱦᱮᱱᱟ, ᱪᱮᱫ ᱜᱮ ᱚᱥᱩᱵᱤᱫᱷᱟ ᱵᱟᱹᱧ ᱦᱩᱭ ᱦᱚᱪᱚ ᱟᱠᱚ ᱛᱟᱦᱮᱱᱟ᱾ ᱟᱨ ᱱᱚᱣᱟ ᱠᱟᱛᱷᱟᱭ ᱢᱮᱱ ᱛᱟᱦᱮᱱᱟ ᱡᱮ ᱟᱹᱫᱤᱵᱟᱹᱥᱤ ᱞᱟᱹᱜᱤᱫ ᱫᱚ ᱟᱹᱰᱤ ᱡᱟᱹᱥᱛᱤ ᱤᱧ ᱠᱟᱹᱢᱤ ᱛᱟᱦᱮᱱᱟ᱾ ᱩᱱᱤ ᱱᱚᱣᱟ ᱠᱟᱛᱷᱟ ᱦᱚᱸᱭ ᱢᱮᱱᱟ ᱡᱮ ᱤᱧ ᱫᱚ ᱟᱹᱫᱤᱵᱟᱹᱥᱤ ᱨᱮᱱ ᱠᱟᱱ ᱜᱤᱭᱟᱹᱧ, ᱜᱟᱛᱮ ᱠᱟᱱ ᱜᱤᱭᱟᱹᱧ, ᱤᱧ ᱫᱚ ᱟᱹᱫᱤᱵᱟᱹᱥᱤ ᱠᱟᱱ ᱜᱤᱭᱟᱹᱧ, ᱴᱩᱰᱩ ᱦᱮᱢᱵᱨᱚᱢ ᱢᱩᱨᱢᱩ ᱠᱟᱱ ᱜᱤᱭᱟᱹᱧ, ᱢᱮᱱᱠᱷᱟᱱ ᱱᱚᱰᱮ ᱴᱩᱰᱩ ᱦᱚᱲ ᱥᱟᱞᱟᱜ ᱜᱮ ᱱᱚᱰᱮ ᱱᱚᱜᱼᱚᱭ ᱟᱹᱰᱤ ᱵᱟᱹᱲᱤᱡ ᱦᱩᱭᱱᱟ, ᱱᱩᱭ ᱵᱟᱹᱲᱤᱡ ᱮᱱᱟᱭ᱾ ᱛᱚ ᱪᱮᱫ ᱩᱱᱤ ᱱᱚᱰᱮ ᱠᱟᱹᱢᱤᱭᱮᱫᱼᱟ? ᱱᱚᱣᱟ ᱩᱱᱤ ᱴᱷᱮᱱ ᱠᱩᱠᱞᱤ ᱢᱮᱱᱟᱜᱼᱟ ᱡᱮ ᱪᱮᱫ ᱞᱮᱠᱟ ᱟᱢᱮᱢ ᱠᱟᱹᱢᱤᱭᱮᱫᱼᱟ? ᱦᱮᱸ, ᱱᱚᱣᱟ ᱦᱚᱸ ᱩᱱᱤ ᱢᱮᱱ ᱫᱟᱲᱮᱭᱟᱜᱼᱟ, ᱱᱚᱣᱟ ᱡᱮᱢᱚᱱ ᱱᱚᱰᱮᱭ ᱢᱮᱱ ᱠᱮᱫ ᱞᱮᱠᱟ ᱡᱮ ᱱᱚᱣᱟ ᱫᱚ ᱫᱩᱨᱜᱷᱚᱴᱚᱱᱟ ᱞᱮᱠᱟᱛᱮ ᱦᱩᱭᱱᱟ, ᱩᱱᱠᱩ ᱦᱚᱸ ᱵᱟᱠᱚ ᱨᱟᱠᱟᱵ ᱫᱟᱲᱮᱭᱟᱫᱟ ᱯᱷᱳᱱ᱾ ᱢᱮᱱᱠᱷᱟᱱ ᱪᱮᱫᱟᱜ ᱵᱟᱠᱚ ᱨᱟᱠᱟᱵᱟ? 24 ᱜᱷᱚᱱᱴᱟ ᱥᱮᱵᱟ ᱚᱸᱰᱮ ᱛᱟᱦᱮᱱ ᱛᱟᱦᱮᱱᱟ, ᱡᱩᱫᱤ ᱱᱚᱝᱠᱟ ᱜᱮ ᱡᱩᱫᱤ ᱩᱱᱠᱩ ᱠᱚ ᱡᱟᱹᱯᱤᱫ ᱠᱟᱜᱼᱟ, ᱛᱚᱵᱮ ᱠᱷᱟᱱ ᱢᱟ ᱛᱤᱱᱟᱹᱜ ᱦᱚᱲ ᱪᱚ ᱟᱨᱦᱚᱸ ᱱᱚᱝᱠᱟ ᱜᱮ ᱴᱨᱟᱠᱴᱟᱨ ᱨᱮ ᱞᱟᱫᱮ ᱠᱟᱛᱮ ᱠᱚ ᱟᱹᱜᱩ ᱠᱚᱣᱟ, ᱥᱮ ᱵᱟᱠᱚ ᱟᱹᱜᱩ ᱫᱟᱲᱮᱭᱟᱠᱚ ᱠᱷᱟᱡ ᱡᱟᱦᱟᱸᱭ ᱚᱲᱟᱜ ᱨᱮᱜᱮ ᱠᱚ ᱜᱩᱡᱩᱜᱼᱟ᱾ ᱛᱚ ᱚᱱᱟ ᱨᱮᱱᱟᱜ ᱡᱤᱢᱢᱮᱫᱟᱨᱤ ᱦᱟᱛᱟᱣ ᱞᱟᱹᱠᱛᱤ ᱠᱟᱱᱟ ᱥᱮ ᱵᱟᱝ? ᱛᱚ ᱚᱱᱟ ᱤᱭᱟᱹᱛᱤᱧ ᱢᱮᱱᱟ ᱡᱮ ᱡᱩᱫᱤ ᱤᱨᱯᱷᱟᱱ ᱟᱱᱥᱟᱨᱤ ᱟᱢ ᱡᱩᱫᱤ ᱡᱤᱢᱢᱮᱫᱟᱨᱤᱢ ᱦᱟᱛᱟᱣᱮᱜᱼᱟ, ᱟᱢ ᱡᱩᱫᱤᱢ ᱢᱮᱱᱮᱜᱼᱟ ᱡᱮ ᱥᱟᱹᱨᱤᱜᱮ ᱵᱷᱩᱞ ᱪᱩᱠ ᱦᱩᱭ ᱠᱟᱱᱟ, ᱛᱚᱵᱮ ᱠᱷᱟᱱ ᱮᱢᱵᱩᱞᱮᱱᱥ, ᱡᱟᱦᱟᱸᱭ ᱮᱢᱵᱩᱞᱮᱱᱥ ᱴᱷᱮᱱ ᱠᱚ ᱯᱷᱳᱱ ᱞᱮᱫᱟ ᱡᱮ ᱩᱱᱠᱩ ᱥᱟᱥᱯᱮᱱᱰ ᱦᱚᱪᱚ ᱠᱚᱢᱮ, ᱟᱨ ᱥᱮ ᱡᱟᱦᱟᱸᱭ ᱱᱚᱣᱟ ᱜᱷᱚᱴᱱᱟ ᱨᱮ ᱡᱟᱦᱟᱸᱭ ᱡᱤᱢᱢᱮᱫᱟᱨᱮ ᱦᱩᱭᱩᱜ ᱠᱟᱱᱟ, ᱡᱟᱦᱟᱸᱭᱟᱜ ᱵᱷᱩᱞ ᱦᱩᱭᱱᱟ, ᱩᱱᱠᱩ ᱥᱟᱥᱯᱮᱱᱰ ᱦᱚᱪᱚ ᱠᱚᱢᱮ᱾ ᱡᱩᱫᱤ ᱩᱱᱠᱩ ᱵᱟᱢ ᱥᱟᱥᱯᱮᱱᱰ ᱦᱚᱪᱚᱭᱮᱫ ᱠᱚᱣᱟ, ᱱᱚᱣᱟ ᱨᱮ ᱡᱟᱦᱟᱱᱟᱜ ᱠᱟᱨᱣᱟᱭ ᱵᱟᱢ ᱠᱟᱨᱣᱟᱭᱮᱫᱟ, ᱛᱚ ᱵᱩᱡᱷᱟᱹᱣ ᱢᱮ ᱟᱢᱟᱜ ᱜᱮ ᱵᱷᱩᱞ ᱢᱮᱱᱟᱜᱼᱟ, ᱟᱢᱟᱜ ᱯᱩᱨᱟᱹᱯᱩᱨᱤ ᱵᱷᱩᱞ ᱢᱮᱱᱟᱜᱼᱟ᱾ ᱛᱚᱵᱮ ᱠᱷᱟᱱ ᱜᱮᱛᱚ ᱟᱢ ᱩᱱᱠᱩ ᱵᱟᱢ ᱥᱟᱥᱯᱮᱱᱰ ᱦᱚᱪᱚᱭᱮᱫ ᱠᱚᱣᱟ, ᱥᱮ ᱱᱚᱣᱟ ᱵᱟᱵᱚᱫ ᱛᱮ ᱡᱟᱦᱟᱱᱟᱜ ᱵᱟᱢ ᱠᱟᱹᱢᱤᱭᱮᱫᱟ᱾ ᱱᱚᱝᱠᱟ ᱜᱮ ᱟᱭᱢᱟ ᱫᱷᱚᱢ ᱱᱚᱝᱠᱟ ᱵᱟᱹᱲᱤᱡ ᱦᱩᱭ ᱠᱟᱱᱟ, ᱟᱹᱰᱤ ᱜᱟᱱ ᱴᱷᱮᱡ ᱵᱟᱹᱲᱤᱡ ᱦᱩᱭ ᱠᱟᱱᱟ, ᱢᱮᱱᱠᱷᱟᱱ ᱚᱱᱟ ᱨᱮᱱᱟᱜ ᱡᱤᱢᱢᱮᱫᱟᱨᱤ ᱵᱟᱢ ᱦᱟᱛᱟᱣ ᱠᱟᱜᱼᱟ᱾ ᱮᱠᱮᱱ ᱡᱟᱢᱛᱟᱲᱟ ᱡᱮᱞᱟ ᱨᱮᱫᱚ ᱵᱟᱝ, ᱡᱟᱢᱛᱟᱲᱟ ᱡᱮᱞᱟ ᱠᱷᱚᱱ ᱵᱟᱦᱨᱮ ᱡᱮᱞᱟ ᱦᱚᱸ, ᱪᱮᱫᱟᱜ ᱥᱮ ᱟᱢ ᱫᱚ ᱡᱷᱟᱲᱠᱷᱚᱸᱰ ᱨᱮᱱ ᱥᱣᱟᱥᱛᱷ ᱢᱚᱱᱛᱨᱤ ᱠᱟᱱ ᱛᱮᱢ, ᱯᱩᱨᱟᱹ ᱡᱷᱟᱲᱠᱷᱚᱸᱰ ᱨᱮᱱᱟᱜ ᱜᱮ ᱡᱤᱢᱢᱮᱫᱟᱨᱤ ᱟᱢᱟᱜ ᱵᱮᱱᱟᱜ ᱠᱟᱱᱟ᱾ ᱡᱷᱟᱲᱠᱷᱚᱸᱰ ᱨᱮᱱᱟᱜ ᱡᱟᱦᱟᱸᱴᱟᱜ ᱡᱮᱞᱟ ᱨᱮᱜᱮ ᱱᱚᱝᱠᱟᱱᱟᱜ ᱡᱩᱫᱤ ᱜᱷᱚᱴᱚᱱᱟ ᱦᱩᱭᱩᱜ ᱠᱟᱱᱟ, ᱛᱚ ᱚᱱᱟ ᱨᱮᱱᱟᱜ ᱡᱤᱢᱢᱮᱫᱟᱨᱤ ᱟᱢ ᱦᱟᱛᱟᱣ ᱦᱩᱭᱩᱜ ᱛᱟᱢᱟ᱾ ᱛᱚ ᱚᱱᱠᱟᱜᱮ ᱢᱤᱫᱴᱷᱮᱱ ᱟᱹᱰᱤ ᱵᱟᱹᱲᱤᱡ ᱚᱱᱠᱟᱜᱮ ᱜᱷᱚᱴᱚᱱᱟ ᱦᱩᱭ ᱞᱮᱱᱟ, ᱡᱟᱦᱟᱸ ᱫᱚ ᱡᱷᱚᱞᱟ ᱨᱮ ᱵᱷᱚᱨᱟᱣ ᱠᱟᱛᱮ ᱦᱟᱸᱜ ᱩᱱᱤᱭᱟᱜ ᱞᱟᱥ ᱠᱚ ᱤᱫᱤ ᱞᱮᱜᱼᱟ, ᱡᱟᱦᱟᱸ ᱜᱚᱡ ᱦᱚᱲᱢᱚ ᱠᱚ ᱤᱫᱤ ᱞᱮᱜᱼᱟ ᱢᱤᱫᱴᱮᱱ ᱜᱤᱫᱽᱨᱟᱹᱣᱟᱜ᱾ ᱛᱚ ᱚᱱᱟ ᱨᱮᱦᱚᱸ ᱟᱢ ᱪᱮᱫ ᱠᱚᱪᱚ ᱦᱟᱱᱟ ᱱᱚᱣᱟᱢ ᱨᱚᱲ ᱞᱮᱜᱼᱟ, ᱚᱱᱟ ᱨᱮᱱᱟᱜ ᱡᱤᱢᱢᱮᱫᱟᱨᱤ ᱵᱟᱢ ᱦᱟᱛᱟᱣ ᱞᱮᱜᱼᱟ᱾ ᱛᱚ ᱱᱚᱣᱟ ᱠᱚᱨᱮᱱᱟᱜ ᱡᱤᱢᱢᱮᱫᱟᱨᱤ ᱡᱩᱫᱤ ᱟᱢ ᱵᱟᱢ ᱦᱟᱛᱟᱣ ᱮᱫᱟ, ᱡᱤᱢᱟᱹ ᱡᱩᱫᱤ ᱟᱢ ᱵᱟᱢ ᱦᱟᱛᱟᱣ ᱮᱫᱟ, ᱛᱚ ᱟᱢᱟᱜ ᱜᱮ ᱵᱷᱩᱞ ᱢᱮᱱᱟᱜᱼᱟ᱾ ᱟᱢ ᱜᱮ ᱩᱱᱠᱩ ᱵᱟᱢ ᱢᱮᱱ ᱫᱟᱲᱮᱭᱟᱠᱚ ᱠᱟᱱᱟ ᱱᱚᱣᱟ ᱤᱭᱟᱹᱛᱮ ᱵᱟᱢ, ᱥᱮ ᱟᱢᱟᱜ ᱦᱚᱸ ᱩᱱᱠᱩ ᱥᱮᱫ ᱠᱷᱚᱱ ᱯᱩᱭᱥᱟᱹ ᱢᱮᱱᱟᱜᱼᱟ, ᱦᱩᱭ ᱫᱟᱲᱮᱭᱟᱜᱼᱟ ᱟᱢ ᱚᱸᱰᱮ ᱠᱷᱚᱱ ᱯᱩᱭᱥᱟᱹᱢ ᱦᱟᱛᱟᱣᱮᱫᱼᱟ, ᱟᱢ ᱦᱚᱸ ᱟᱢ ᱚᱱᱟ ᱵᱟᱝ ᱥᱩᱫᱷᱟᱹᱨ ᱥᱟᱱᱟᱭᱮᱫ ᱢᱮᱭᱟ, ᱠᱚᱢᱤᱥᱚᱱᱮᱢ ᱧᱟᱢ ᱛᱟᱦᱮᱱᱟ ᱚᱱᱟᱨᱮ ᱩᱱᱠᱩ ᱴᱷᱮᱱ ᱠᱷᱚᱱ, ᱚᱱᱟ ᱠᱷᱟᱹᱛᱤᱨ ᱜᱮᱛᱚ ᱟᱢ ᱪᱮᱫ ᱦᱚᱸ ᱵᱟᱢ ᱢᱮᱱᱮᱫᱼᱟ᱾ ᱡᱩᱫᱤ ᱟᱢ ᱠᱚᱢᱤᱥᱚᱱ ᱵᱟᱢ ᱧᱟᱢ ᱛᱟᱦᱮᱱᱟ, ᱡᱩᱫᱤ ᱟᱢ ᱜᱷᱩᱥ ᱵᱟᱢ ᱧᱟᱢ ᱛᱟᱦᱮᱱᱟ, ᱛᱚᱵᱮ ᱠᱟᱨᱣᱟᱭ ᱢᱮ ᱟᱨ ᱦᱚᱥᱯᱤᱴᱟᱞ ᱠᱚᱨᱮ ᱨᱟᱱ ᱵᱮᱵᱚᱥᱛᱷᱟᱭ ᱢᱮ᱾ ᱢᱮᱱᱠᱷᱟᱱ ᱩᱠᱩᱨ, ᱩᱱᱟᱹᱜ ᱫᱤᱱ ᱥᱣᱟᱥᱛᱷᱚ ᱢᱚᱱᱛᱨᱤᱢ ᱛᱟᱦᱮᱸᱭᱮᱱ ᱨᱮᱦᱚᱸ, ᱢᱮᱱᱠᱷᱟᱱ ᱱᱤᱛ ᱫᱷᱟᱹᱵᱤᱡ ᱦᱚᱥᱯᱤᱴᱟᱞ ᱠᱚᱨᱮ ᱨᱟᱱ ᱵᱟᱝ ᱧᱟᱢᱚᱜ ᱠᱟᱱᱟ᱾ ᱟᱹᱰᱤᱜᱟᱱ ᱡᱟᱦᱟᱸᱭ ᱨᱳᱜᱤ ᱠᱟᱱᱟ ᱠᱚ, ᱩᱱᱠᱩ ᱨᱟᱱ ᱵᱟᱝ ᱠᱷᱟᱹᱛᱤᱨ ᱛᱮ ᱩᱱᱠᱩ ᱱᱤᱛᱚᱜ ᱯᱨᱟᱭᱵᱷᱮᱴ ᱦᱚᱥᱯᱤᱴᱟᱞ ᱨᱮ ᱨᱟᱱ ᱚᱪᱚᱜ ᱦᱩᱭᱩᱜ ᱠᱟᱱ ᱛᱟᱠᱚᱣᱟ᱾ ᱟᱹᱰᱤᱜᱟᱱ ᱴᱷᱮᱡ ᱚᱯᱟᱨᱮᱥᱚᱱ ᱵᱟᱝ ᱦᱩᱭᱩᱜ ᱠᱟᱱᱟ᱾ ᱟᱹᱰᱤᱜᱟᱱ ᱴᱷᱮᱡ ᱡᱟᱦᱟᱸ ᱦᱩᱭᱩᱜ ᱫᱚᱨᱠᱟᱨ ᱠᱟᱱᱟ ᱨᱟᱱ ᱚᱱᱟ ᱦᱚᱥᱯᱤᱴᱟᱞ ᱨᱮ, ᱚᱱᱟ ᱵᱟᱝ ᱦᱩᱭᱩᱜ ᱠᱟᱱᱟ ᱨᱟᱱ, ᱟᱨ ᱮᱴᱟᱜ ᱴᱷᱮᱡ ᱠᱚ ᱨᱮᱯᱷᱟᱨ ᱠᱟᱠᱚ ᱠᱟᱱᱟ ᱠᱚ ᱮᱴᱟᱜ ᱴᱷᱮᱡ᱾ ᱛᱚ ᱱᱚᱣᱟ ᱵᱷᱤᱰᱤᱭᱳ ᱨᱮᱫᱚ ᱤᱱᱟᱹᱜ ᱠᱟᱛᱷᱟ ᱜᱤᱧ ᱢᱮᱱ ᱛᱟᱵᱚᱱᱟ᱾ ᱦᱩᱭ ᱫᱟᱲᱮᱭᱟᱜᱼᱟ ᱱᱚᱣᱟ ᱵᱷᱤᱰᱤᱭᱳ ᱧᱮᱞ ᱠᱟᱛᱮ ᱤᱨᱯᱷᱟᱱ ᱟᱱᱥᱟᱨᱤ, ᱚᱱᱟ ᱥᱟᱶᱛᱮ ᱩᱱᱤ ᱨᱮᱱ ᱡᱟᱦᱟᱸᱭ ᱥᱚᱢᱚᱨᱛᱷᱚᱠ ᱠᱟᱱᱟ ᱠᱚ, ᱡᱟᱦᱟᱸᱭ ᱥᱩᱵᱪᱤᱱᱛᱚᱠ ᱠᱟᱱᱟ ᱠᱚ, ᱡᱟᱦᱟᱸᱭ ᱩᱱᱤᱭᱟᱜ ᱜᱮ ᱵᱮᱥ ᱠᱚ ᱦᱩᱫᱤᱥ ᱛᱟᱦᱮᱱᱟ, ᱪᱟᱦᱮ ᱩᱱᱤ ᱵᱮᱥᱮ ᱠᱟᱹᱢᱤᱭᱮᱫ, ᱪᱟᱦᱮ ᱵᱟᱹᱲᱤᱡ ᱮ ᱠᱟᱹᱢᱤᱭᱮᱫ, ᱩᱱᱤ ᱥᱟᱶ ᱛᱮᱜᱮ ᱛᱤᱸᱜᱩ ᱠᱚ ᱛᱟᱦᱮᱱ ᱛᱟᱦᱮᱱᱟ, ᱩᱱᱠᱩ ᱦᱚᱲ ᱦᱩᱭ ᱫᱟᱲᱮᱭᱟᱜᱼᱟ ᱤᱧ ᱪᱮᱛᱟᱱ ᱨᱮ ᱨᱟᱹᱜᱤ ᱟᱹᱲᱤᱥ ᱠᱚ ᱵᱩᱡᱷᱟᱹᱣᱟ, ᱢᱮᱱᱟᱠᱚ ᱡᱮ ᱡᱚᱛᱚᱣᱟᱜ ᱥᱩᱵᱤᱫᱷᱟ ᱢᱮᱱᱟᱜᱼᱟ, ᱢᱮᱱᱠᱷᱟᱱ ᱮᱱᱛᱮ ᱨᱮᱦᱚᱸ ᱟᱢ ᱱᱚᱝᱠᱟᱱ ᱠᱟᱛᱷᱟᱢ ᱢᱮᱱᱮᱫᱼᱟ᱾ ᱢᱮᱱᱠᱷᱟᱱ ᱡᱩᱫᱤ ᱡᱚᱛᱚᱣᱟᱜ ᱥᱩᱵᱤᱫᱷᱟ ᱡᱩᱫᱤ ᱛᱟᱦᱮᱸ ᱠᱚᱜᱼᱟ, ᱛᱚ ᱛᱤᱦᱤᱧ ᱫᱚ ᱱᱚᱝᱠᱟᱱᱟᱜ ᱜᱷᱚᱴᱚᱱᱟ ᱵᱟᱝ ᱦᱩᱭ ᱠᱚᱜᱼᱟ᱾ ᱞᱟᱦᱟ ᱛᱮᱦᱚᱸ ᱟᱹᱰᱤᱜᱟᱱ ᱜᱷᱚᱴᱚᱱᱟ ᱱᱚᱝᱠᱟ ᱧᱮᱞ ᱟᱠᱟᱱᱟ, ᱚᱱᱟ ᱠᱚ ᱜᱷᱚᱴᱚᱱᱟ ᱵᱟᱝ ᱧᱮᱞ ᱠᱚᱜᱼᱟ᱾ ᱟᱨ ᱟᱹᱰᱤᱜᱟᱱ ᱦᱚᱲ ᱵᱟᱠᱚ ᱥᱤᱠᱟᱭᱚᱛ ᱠᱮᱭᱟ, ᱦᱚᱥᱯᱤᱴᱟᱞ ᱨᱮᱱᱟᱜ ᱠᱟᱛᱷᱟ ᱵᱟᱠᱚ ᱢᱮᱱ ᱠᱮᱭᱟ ᱡᱮ ᱚᱸᱰᱮ ᱦᱟᱱᱟ ᱵᱟᱹᱧ ᱧᱟᱢ ᱞᱮᱫᱟ ᱥᱮ ᱱᱟᱣᱟ ᱵᱟᱹᱧ ᱧᱟᱢ ᱞᱮᱫᱟ ᱥᱮ ᱱᱚᱣᱟ ᱨᱮᱱᱟᱜ ᱵᱟᱝ ᱨᱟᱱ ᱦᱩᱭᱮᱱ ᱛᱤᱧᱟᱹ, ᱱᱚᱣᱟ ᱠᱚ ᱠᱟᱛᱷᱟ ᱫᱚ ᱵᱟᱠᱚ ᱢᱮᱱ ᱠᱮᱭᱟ᱾ ᱡᱩᱫᱤ ᱟᱯᱮ ᱨᱟᱹᱜᱤ ᱯᱮ ᱵᱩᱡᱷᱟᱹᱣ ᱮᱫᱟ, ᱛᱚ ᱟᱹᱛᱩ ᱟᱹᱛᱩ ᱦᱮᱡ ᱠᱟᱛᱮ ᱥᱟᱹᱨᱤᱭᱟᱜ ᱠᱟᱛᱷᱟ ᱵᱟᱰᱟᱭ ᱯᱮ, ᱦᱚᱲ ᱠᱚ ᱠᱩᱞᱤ ᱠᱚᱯᱮ, ᱟᱢ ᱡᱟᱱᱛᱟ ᱠᱩᱞᱤ ᱠᱚᱯᱮ ᱡᱮ ᱥᱟᱹᱨᱤᱜᱮ ᱡᱮ ᱦᱚᱥᱯᱤᱴᱟᱞ ᱨᱮ, ᱥᱚᱨᱠᱟᱨᱤ ᱦᱚᱥᱯᱤᱴᱟᱞ ᱨᱮ ᱥᱩᱵᱤᱫᱷᱟ ᱵᱟᱹᱱᱩᱜᱼᱟ, ᱦᱟᱱᱟ ᱱᱚᱣᱟ ᱟᱭᱢᱟ ᱨᱳᱜᱽ ᱨᱮᱱᱟᱜ ᱤᱞᱟᱡᱽ ᱵᱟᱝ ᱦᱩᱭᱩᱜ ᱠᱟᱱᱟ, ᱥᱟᱹᱨᱤᱜᱮ ᱩᱱᱠᱩ ᱥᱚᱨᱠᱟᱨᱤ ᱦᱚᱥᱯᱤᱴᱟᱞ ᱨᱮ ᱨᱟᱱ ᱵᱟᱝ ᱦᱩᱭᱩᱜ ᱠᱟᱱᱛᱮ ᱯᱨᱟᱭᱵᱷᱮᱴ ᱦᱚᱥᱯᱤᱴᱟᱞ ᱥᱮᱫ ᱪᱟᱞᱟᱜ ᱦᱩᱭᱩᱜ ᱠᱟᱱ ᱛᱟᱠᱚᱣᱟ, ᱥᱟᱹᱨᱤᱜᱮ ᱩᱱᱠᱩ ᱯᱨᱟᱭᱵᱷᱮᱴ ᱦᱚᱥᱯᱤᱴᱟᱞ ᱠᱷᱟᱹᱛᱤᱨ ᱛᱮ ᱟᱹᱰᱤᱜᱟᱱ ᱠᱷᱚᱨᱚᱪᱚᱜ ᱠᱟᱱ ᱛᱟᱠᱚᱣᱟ, ᱟᱨ ᱡᱟᱦᱟᱸ ᱜᱮ ᱩᱱᱠᱩᱣᱟᱜ ᱡᱚᱢᱟ ᱯᱩᱸᱡᱤ ᱛᱟᱦᱮᱱ ᱠᱟᱱ ᱛᱟᱠᱚᱣᱟ, ᱡᱤᱵᱚᱱ ᱨᱮ ᱡᱟᱦᱟᱱᱟᱜ ᱪᱤᱠᱟᱹᱭ ᱞᱟᱹᱜᱤᱫ, ᱚᱱᱟ ᱪᱟᱵᱟᱜ ᱠᱟᱱ ᱛᱟᱠᱚᱣᱟ᱾ ᱱᱚᱣᱟ ᱟᱯᱮ ᱟᱹᱛᱩ ᱟᱹᱛᱩ ᱦᱮᱡ ᱠᱟᱛᱮ ᱦᱚᱲ ᱠᱩᱞᱤ ᱠᱚᱯᱮ, ᱟᱥᱚᱠᱟᱭᱛᱮ ᱟᱹᱫᱤᱵᱟᱹᱥᱤ ᱠᱚ ᱠᱩᱞᱤ ᱠᱚᱯᱮ ᱡᱮ ᱪᱮᱫ ᱞᱮᱠᱟ ᱠᱚ ᱦᱟᱨᱠᱮᱛ ᱥᱟᱥᱮᱛᱚᱜ ᱠᱟᱱᱟ ᱠᱚ ᱱᱚᱣᱟ ᱦᱚᱥᱯᱤᱴᱟᱞ ᱵᱮᱥ ᱵᱟᱝ ᱠᱷᱟᱹᱛᱤᱨ ᱛᱮ, ᱦᱚᱥᱯᱤᱴᱟᱞ ᱨᱮ ᱥᱩᱵᱤᱫᱷᱟ ᱵᱟᱝ ᱠᱷᱟᱹᱛᱤᱨ ᱛᱮ᱾ ᱛᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱛᱚ ᱟᱯᱮ ᱴᱷᱮᱱ ᱟᱨᱫᱟᱥ ᱢᱮᱱᱟᱜᱼᱟ, ᱡᱮ ᱱᱚᱣᱟ ᱵᱷᱤᱰᱤᱭᱳ ᱤᱨᱯᱷᱟᱱ ᱟᱱᱥᱟᱨᱤ ᱥᱮ ᱩᱱᱤ ᱨᱮᱱ ᱡᱟᱦᱟᱸᱭ ᱥᱩᱵᱪᱤᱱᱛᱚᱠ ᱠᱟᱱᱟ ᱠᱚ, ᱩᱱᱤ ᱟᱜᱟᱞ ᱵᱟᱜᱟᱞ ᱨᱮᱱ ᱦᱚᱲ ᱡᱟᱦᱟᱸᱭ ᱩᱱᱤᱭᱟᱜ ᱠᱚ ᱠᱟᱹᱢᱤ ᱛᱟᱦᱮᱱᱟ, ᱩᱱᱠᱩ ᱴᱷᱮᱱ ᱱᱚᱣᱟ ᱵᱷᱤᱰᱤᱭᱳ ᱥᱮᱴᱮᱨ ᱛᱟᱵᱚᱱ ᱯᱮ᱾ ᱛᱚ ᱴᱷᱤᱠ ᱜᱮᱭᱟ, ᱢᱩᱪᱟᱹᱫ ᱨᱮ ᱥᱟᱱᱟᱢ ᱠᱚ ᱟᱨ ᱢᱤᱫ ᱫᱷᱟᱣ ᱡᱚᱦᱟᱨ᱾